ᱤᱧ ᱫᱚ ᱟᱹᱰᱤ ᱟᱥᱠᱮᱛ ᱤᱧ ᱟᱹᱭᱠᱟᱹᱣ ᱮᱫᱟ, ᱤᱧ ᱫᱚ ᱫᱟᱠᱟ ᱨᱮᱸᱜᱮᱡ ᱤᱫᱤᱧ ᱠᱟᱱᱟ, ᱤᱧ ᱫᱚ ᱟᱹᱰᱤ ᱨᱮᱭᱟᱲ ᱤᱧ ᱟᱹᱭᱠᱟᱹᱣ ᱮᱫᱟ, ᱤᱧ ᱫᱚ ᱟᱹᱰᱤ ᱥᱤᱛᱩᱝ ᱤᱫᱤᱧ ᱠᱟᱱᱟ, ᱤᱧ ᱫᱚ ᱟᱹᱰᱤ ᱯᱟᱨᱮᱥᱟᱱ ᱨᱮ ᱢᱤᱱᱟᱹᱧᱟ᱾ ᱵᱚᱭᱦᱟ, ᱵᱚᱭᱦᱟ, ᱱᱚᱣᱟ ᱵᱟᱦᱟᱱᱟ ᱠᱚᱫᱚ ᱵᱟᱹᱜᱤ ᱜᱚᱫ ᱠᱟᱜ ᱢᱮ᱾ ᱢᱟ ᱥᱟᱱᱟᱢ ᱠᱚᱜᱮ ᱡᱚᱦᱟᱨ, ᱤᱧᱟᱹᱜ ᱧᱩᱛᱩᱢ ᱫᱚ ᱦᱩᱭᱩᱜ ᱠᱟᱱᱟ ᱫᱤᱞᱤᱯ ᱠᱩᱢᱟᱨ᱾ ᱟᱯᱮ ᱠᱚᱣᱟᱜ ᱟᱹᱰᱤ ᱟᱹᱰᱤ ᱥᱟᱹᱜᱩᱱ ᱫᱟᱨᱟᱢ᱾ ᱵᱚᱭᱦᱟ, ᱢᱮᱱ ᱠᱟᱜ ᱠᱚ, ᱱᱚᱣᱟ ᱥᱚᱝᱥᱟᱨ ᱨᱮ ᱟᱢᱟᱜ ᱵᱚᱦᱚᱜ ᱨᱮ ᱵᱟᱹᱲᱤᱡ ᱦᱩᱫᱤᱥ ᱫᱚ ᱟᱞᱚᱢ ᱵᱚᱞᱚ ᱦᱚᱪᱚᱣᱟᱜᱼᱟ᱾ ᱵᱚᱭᱦᱟ, ᱡᱩᱫᱤ ᱵᱟᱹᱲᱤᱡ ᱦᱩᱫᱤᱥ ᱮᱢ ᱵᱚᱞᱚ ᱦᱚᱪᱚᱣᱟᱜᱼᱟ, ᱛᱚᱵᱮ ᱠᱷᱟᱱ ᱱᱚᱣᱟ ᱫᱩᱱᱤᱭᱟᱹ ᱨᱮ, ᱱᱚᱣᱟ ᱥᱚᱝᱥᱟᱨ ᱨᱮ ᱡᱟᱦᱟᱸ ᱛᱤᱱ ᱢᱟᱨᱟᱝ ᱜᱮ ᱠᱩᱠᱢᱩᱢ ᱧᱮᱞ ᱠᱟᱜ, ᱚᱱᱟ ᱛᱤᱥ ᱦᱚᱸ ᱵᱟᱢ ᱥᱟᱹᱨᱤ ᱦᱚᱪᱚ ᱫᱟᱲᱮᱭᱟᱛᱟᱢᱟ᱾ ᱵᱚᱭᱦᱟ, ᱟᱢᱟᱜ ᱵᱚᱦᱚᱜ ᱨᱮᱫᱚ ᱦᱟᱢᱮᱥᱟ ᱢᱤᱫᱴᱮᱡ ᱜᱮ ᱦᱩᱫᱤᱥ ᱦᱩᱭᱩᱜ ᱫᱚᱨᱠᱟᱨ, ᱱᱚᱣᱟ ᱥᱚᱝᱥᱟᱨ ᱨᱮ ᱤᱧ ᱡᱟᱦᱟᱸ ᱛᱤᱱ ᱢᱟᱨᱟᱝ ᱜᱮ ᱠᱩᱠᱢᱩᱧ ᱧᱮᱞ ᱠᱟᱜ, ᱚᱱᱟ ᱠᱤᱥᱤ ᱵᱷᱤ ᱦᱟᱞᱚᱛ ᱨᱮ ᱚᱱᱟᱧ ᱥᱟᱹᱨᱤ ᱦᱚᱪᱚᱭ ᱜᱮᱭᱟ᱾ ᱪᱟᱦᱮ ᱟᱞᱮᱭᱟᱜ ᱜᱷᱟᱨᱚᱸᱡᱽ ᱨᱮ ᱡᱟᱦᱟᱸ ᱛᱤᱱᱟᱹᱜ ᱫᱩᱠ ᱟᱨ ᱛᱟᱠᱞᱤᱯ ᱦᱩᱭᱩᱜ, ᱡᱟᱦᱟᱸ ᱛᱤᱱᱟᱹᱜ ᱫᱩᱠ ᱟᱨ ᱠᱚᱥᱴᱚ ᱦᱩᱭᱩᱜ, ᱢᱮᱱᱠᱷᱟᱱ ᱚᱱᱟ ᱠᱩᱠᱢᱩᱧ ᱥᱟᱹᱨᱤ ᱦᱚᱪᱚᱭ ᱜᱮᱭᱟ᱾ ᱵᱚᱭᱦᱟ, ᱱᱚᱣᱟ ᱥᱚᱝᱥᱟᱨ ᱨᱮ ᱟᱢᱟᱜ ᱢᱚᱱᱮ ᱱᱚᱣᱟ ᱫᱚ ᱟᱞᱚᱢ ᱱᱤᱨᱱᱚᱭ ᱦᱚᱪᱚᱭᱮᱭᱟ ᱡᱮ ᱱᱚᱣᱟ ᱥᱮ ᱦᱟᱱᱟ ᱫᱚ ᱤᱧ ᱵᱟᱝ ᱠᱟᱹᱢᱤ ᱥᱟᱱᱟᱭᱤᱫᱤᱧ ᱠᱟᱱᱟ, ᱟᱨ ᱵᱟᱝᱠᱷᱟᱱ ᱱᱚᱣᱟ ᱥᱚᱝᱥᱟᱨ ᱨᱮ ᱵᱚᱭᱦᱟ ᱡᱟᱦᱟᱸ ᱛᱤᱱ ᱢᱟᱨᱟᱝ ᱜᱮ ᱠᱩᱠᱢᱩᱢ ᱧᱮᱞ ᱠᱟᱜ, ᱚᱱᱟ ᱛᱤᱥ ᱦᱚᱸ ᱵᱟᱭ ᱥᱟᱹᱨᱤ ᱦᱚᱪᱚ ᱛᱟᱢᱟ᱾ ᱵᱚᱭᱦᱟ, ᱯᱟᱨᱠᱚᱢ ᱨᱮ ᱟᱞᱚᱢ ᱜᱤᱛᱤᱡ ᱠᱚᱜᱼᱟ ᱥᱟᱨᱟᱫᱤᱱ᱾ ᱵᱚᱭᱦᱟ, ᱠᱚᱢᱯᱷᱚᱨᱴ ᱡᱳᱱ ᱨᱮ ᱟᱞᱚᱢ ᱛᱟᱦᱮᱱᱟ ᱥᱟᱨᱟᱫᱤᱱ᱾ ᱵᱚᱭᱦᱟ, ᱚᱱᱟ ᱠᱚᱢᱯᱷᱚᱨᱴ ᱡᱳᱱ ᱠᱷᱚᱱ ᱫᱚ ᱩᱰᱩᱠᱚᱜ ᱢᱮ, ᱟᱨ ᱵᱟᱝᱠᱷᱟᱱ ᱱᱚᱣᱟ ᱥᱚᱝᱥᱟᱨ ᱨᱮ ᱟᱢ ᱞᱟᱦᱟ ᱥᱮᱫ ᱛᱤᱥ ᱦᱚᱸ ᱵᱟᱢ ᱪᱟᱞᱟᱣ ᱫᱟᱲᱮᱭᱟᱜᱼᱟ᱾ ᱵᱚᱭᱦᱟ, ᱡᱩᱫᱤ ᱟᱢ ᱚᱱᱟ ᱜᱮᱢ ᱠᱟᱹᱢᱤᱭᱮᱫᱟ ᱡᱟᱦᱟᱸ ᱟᱢ ᱟᱣᱥᱟᱱᱮᱢ ᱟᱹᱭᱠᱟᱹᱣ ᱮᱫᱟ, ᱛᱚᱵᱮ ᱠᱷᱟᱱ ᱱᱚᱣᱟ ᱥᱚᱝᱥᱟᱨ ᱨᱮ ᱡᱟᱦᱟᱸ ᱠᱩᱠᱢᱩᱢ ᱧᱮᱞ ᱠᱟᱜᱼᱟ ᱵᱚᱭᱦᱟ, ᱚᱱᱟ ᱫᱚ ᱟᱢ ᱛᱤᱥ ᱦᱚᱸ ᱵᱟᱢ ᱥᱟᱹᱨᱤ ᱦᱚᱪᱚ ᱫᱟᱲᱮᱭᱟᱛᱟᱢᱟ᱾ ᱟᱨ ᱦᱤᱡᱩᱜ ᱠᱟᱱ ᱫᱤᱱ ᱟᱹᱰᱤ ᱢᱩᱥᱠᱤᱞ ᱨᱮᱢ ᱯᱟᱲᱟᱜᱼᱟ ᱟᱨ ᱟᱢᱟᱜ ᱡᱤᱱᱫᱮᱜᱤ ᱨᱮ ᱫᱩᱠ ᱟᱨ ᱛᱟᱠᱞᱤᱯ ᱛᱮ ᱯᱮᱨᱮᱡ ᱪᱟᱵᱟᱜᱼᱟ᱾ ᱚᱱᱟᱛᱮ ᱤᱧ ᱫᱚ ᱱᱤᱱᱟᱹᱜ ᱜᱤᱧ ᱢᱮᱱᱟ ᱵᱚᱭᱦᱟ, ᱱᱤᱛ ᱡᱟᱦᱟᱸ ᱢᱩᱥᱠᱤᱞᱮᱢ ᱟᱹᱭᱠᱟᱹᱣ ᱮᱫᱟ ᱵᱟᱝ, ᱟᱢ ᱚᱱᱟ ᱜᱮ ᱠᱟᱹᱢᱤ ᱢᱮ᱾ ᱧᱮᱞᱟᱢ ᱦᱤᱡᱩᱜ ᱠᱟᱱ ᱫᱤᱱ ᱟᱢᱟᱜ ᱡᱤᱱᱫᱮᱜᱤ ᱨᱮ ᱠᱷᱩᱥᱤ ᱟᱨ ᱨᱟᱹᱥᱠᱟᱹ ᱛᱮ ᱯᱮᱨᱮᱡᱚᱜᱼᱟ᱾ ᱵᱚᱭᱦᱟ, ᱢᱟᱨᱟᱝ ᱵᱩᱨᱩ ᱱᱚᱣᱟ ᱥᱚᱝᱥᱟᱨ ᱨᱮ ᱫᱤᱱᱟᱹᱢ ᱦᱤᱞᱳᱜ ᱟᱢᱟᱜ ᱯᱚᱨᱤᱠᱪᱷᱟᱭ ᱦᱟᱛᱟᱣᱟ ᱟᱨ ᱚᱱᱟ ᱯᱚᱨᱤᱠᱪᱷᱟ ᱨᱮ ᱟᱢ ᱯᱟᱥᱚᱜ ᱦᱩᱭᱩᱜ ᱛᱟᱢᱟ, ᱛᱚᱵᱮ ᱟᱹᱱᱤᱡ ᱜᱮ ᱱᱚᱣᱟ ᱥᱚᱝᱥᱟᱨ ᱨᱮ ᱟᱢᱟᱜ ᱠᱩᱠᱢᱩᱢ ᱥᱟᱹᱨᱤ ᱦᱚᱪᱚ ᱫᱟᱲᱮᱭᱟᱛᱟᱢᱟ᱾ ᱵᱚᱭᱦᱟ, ᱱᱚᱣᱟ ᱥᱚᱝᱥᱟᱨ ᱨᱮ ᱟᱢ ᱡᱟᱦᱟᱸ ᱛᱤᱱ ᱢᱟᱨᱟᱝ ᱠᱩᱠᱢᱩ ᱜᱮ ᱟᱢᱟᱜ ᱚᱠᱟᱛ ᱦᱤᱥᱟᱹᱵ ᱛᱮᱫᱚ ᱟᱞᱚᱢ ᱧᱮᱞᱟ, ᱢᱟᱨᱟᱝ ᱵᱩᱨᱩᱣᱟᱜ ᱚᱠᱟᱛ ᱦᱤᱥᱟᱹᱵ ᱛᱮ ᱧᱮᱞ ᱢᱮ᱾ ᱵᱚᱭᱦᱟ, ᱱᱚᱣᱟ ᱥᱚᱝᱥᱟᱨ ᱨᱮ ᱚᱱᱠᱟᱱ ᱡᱤᱱᱤᱥ ᱜᱮ ᱵᱟᱹᱱᱩᱜᱼᱟ ᱡᱟᱦᱟᱸ ᱟᱢ ᱵᱟᱢ ᱧᱟᱢ ᱫᱟᱲᱮᱭᱟᱜᱼᱟ᱾ ᱚᱱᱟᱛᱮ ᱵᱚᱭᱦᱟ, ᱟᱢᱟᱜ ᱢᱚᱱᱮ ᱟᱞᱚᱢ ᱠᱷᱟᱴᱚᱭ ᱛᱟᱢᱟ, ᱟᱢ ᱞᱟᱦᱟ ᱥᱮᱫ ᱛᱟᱲᱟᱢ ᱛᱮᱜᱮ ᱛᱟᱦᱮᱱ ᱢᱮ᱾ ᱢᱮᱱ ᱠᱟᱜ ᱠᱚ ᱵᱚᱭᱦᱟ, ᱱᱚᱣᱟ ᱥᱚᱝᱥᱟᱨ ᱨᱮ ᱱᱤᱛ ᱡᱟᱦᱟᱸ ᱢᱩᱥᱠᱤᱞᱮᱢ ᱟᱹᱭᱠᱟᱹᱣ ᱮᱫᱟ, ᱟᱢ ᱚᱱᱟ ᱜᱮ ᱠᱟᱹᱢᱤ ᱢᱮ᱾ ᱵᱚᱭᱦᱟ, ᱧᱮᱞᱟᱢ ᱚᱱᱟ ᱠᱟᱹᱢᱤ ᱜᱮ ᱢᱤᱫ ᱫᱤᱱ ᱦᱤᱞᱳᱜ ᱟᱹᱰᱤ ᱢᱟᱨᱟᱝ ᱦᱚᱲᱮ ᱵᱮᱱᱟᱣ ᱢᱮᱭᱟ ᱟᱨ ᱫᱤᱞ ᱟᱨ ᱫᱟᱲᱮ ᱦᱚᱸᱭ ᱮᱢᱟᱢᱟ᱾ ᱚᱱᱟᱛᱮ ᱵᱚᱭᱦᱟ, ᱛᱤᱥ ᱦᱚᱸ ᱟᱞᱚᱢ ᱢᱮᱱᱟ ᱱᱚᱣᱟ ᱫᱚ ᱟᱹᱰᱤ ᱢᱩᱥᱠᱤᱞ ᱜᱮᱭᱟ ᱥᱮ ᱵᱟᱹᱧ ᱠᱟᱹᱢᱤ ᱫᱟᱲᱮᱭᱟᱜᱼᱟ᱾ ᱵᱚᱭᱦᱟ, ᱱᱤᱛ ᱡᱟᱦᱟᱸ ᱢᱩᱥᱠᱤᱞᱮᱢ ᱟᱹᱭᱠᱟᱹᱣ ᱮᱫᱟ ᱵᱟᱝ, ᱟᱢ ᱚᱱᱟ ᱜᱮ ᱠᱟᱹᱢᱤ ᱢᱮ᱾ ᱫᱤᱥᱟᱹ ᱫᱚᱦᱚ ᱠᱟᱜ ᱢᱮ ᱵᱚᱭᱦᱟ, ᱟᱢᱟᱜ ᱫᱤᱢᱟᱜᱽ ᱟᱢᱨᱮᱱ ᱜᱟᱛᱮ ᱦᱚᱸ ᱠᱟᱱᱟᱭ ᱟᱨ ᱟᱢᱨᱮᱱ ᱫᱩᱥᱢᱟᱱ ᱦᱚᱸ ᱠᱟᱱᱟᱭ, ᱢᱮᱱᱠᱷᱟᱱ ᱫᱩᱥᱢᱟᱱ ᱫᱚ ᱟᱞᱚᱢ ᱵᱮᱱᱟᱣ ᱦᱚᱪᱚᱣᱟᱭᱟ᱾ ᱟᱨ ᱵᱟᱝᱠᱷᱟᱱ ᱱᱚᱣᱟ ᱥᱚᱝᱥᱟᱨ ᱨᱮ ᱵᱚᱭᱦᱟ ᱟᱢ ᱡᱟᱦᱟᱸ ᱛᱤᱱ ᱢᱟᱨᱟᱝ ᱜᱮ ᱠᱩᱠᱢᱩᱢ ᱧᱮᱞ ᱠᱟᱜ, ᱚᱱᱟ ᱛᱤᱥ ᱦᱚᱸ ᱵᱟᱭ ᱥᱟᱹᱨᱤ ᱦᱚᱪᱚ ᱛᱟᱢᱟ᱾ ᱟᱥᱚᱜ ᱟᱹᱧ ᱵᱚᱭᱦᱟ ᱱᱚᱣᱟ ᱵᱷᱤᱰᱤᱭᱳᱢ ᱠᱩᱥᱤᱭᱟᱜᱼᱟ, ᱛᱚᱵᱮ ᱠᱷᱟᱱ ᱞᱟᱭᱤᱠ ᱟᱨ ᱥᱮᱭᱟᱨ ᱫᱚ ᱟᱞᱚᱢ ᱦᱤᱲᱤᱧᱟ᱾ ᱪᱮᱱᱮᱞ ᱨᱮ ᱡᱩᱫᱤᱢ ᱱᱟᱣᱟ ᱜᱮᱭᱟ ᱛᱚᱵᱮ ᱠᱷᱟᱱ ᱥᱟᱵᱥᱠᱨᱟᱭᱤᱵ ᱠᱟᱛᱮ ᱵᱮᱞ ᱟᱭᱠᱚᱱ ᱚᱛᱟ ᱫᱚ ᱟᱞᱚᱢ ᱦᱤᱲᱤᱧᱟ᱾ ᱢᱟ ᱮᱱᱠᱷᱟᱱ ᱢᱩᱪᱟᱹᱫ ᱨᱮ ᱱᱤᱭᱟᱹ ᱜᱤᱧ ᱢᱮᱱᱟ ᱡᱮ ᱠᱟᱹᱢᱤ ᱦᱚᱴᱚ ᱠᱟᱜ ᱢᱮ ᱵᱚᱭᱦᱟ ᱚᱱᱠᱟᱱᱟᱜ ᱡᱮ ᱫᱩᱱᱤᱭᱟᱹ ᱠᱟᱹᱢᱤ ᱥᱟᱱᱟᱭ ᱟᱢ ᱞᱮᱠᱟᱱᱟᱜ᱾